ᱡᱚᱦᱟᱨ ᱜᱮ᱾ ᱟᱨ ᱫᱤᱥᱚᱢ ᱡᱟᱠᱟᱛ ᱥᱟᱱᱟᱢ ᱥᱟᱱᱛᱟᱲ ᱢᱟᱹᱱᱢᱤ ᱠᱚᱴᱷᱮᱱ ᱞᱟᱥᱟᱲᱦᱮᱫ ᱜᱮ ᱜᱚᱰ ᱡᱚᱦᱟᱨ᱾ ᱟᱨ ᱛᱮᱦᱮᱧ ᱫᱤᱥᱚᱢ ᱡᱟᱦᱮᱨ ᱜᱟᱲ ᱨᱮ ᱫᱤᱥᱚᱢ ᱫᱷᱚᱨᱚᱢ ᱵᱤᱪᱟᱹᱨ ᱫᱚᱨᱵᱟᱨ ᱦᱩᱭᱩᱜ ᱠᱟᱱᱟ᱾ ᱫᱤᱥᱚᱢ ᱫᱷᱚᱨᱚᱢ ᱵᱤᱪᱟᱹᱨ ᱫᱚᱨᱵᱟᱨ ᱫᱚ ᱚᱠᱟ ᱞᱮᱠᱟ ᱦᱩᱭᱩᱜᱼᱟ, ᱚᱱᱟᱜᱮ ᱢᱤᱫ ᱡᱷᱚᱞᱚᱠ ᱵᱚᱱ ᱧᱮᱞ ᱠᱮᱜᱼᱟ᱾ ᱛᱮᱦᱮᱧ ᱱᱚᱰᱮ ᱵᱚᱱ ᱧᱮᱞᱮᱫ ᱠᱚᱣᱟ, ᱡᱟᱦᱟᱸ ᱛᱤᱱᱟᱹᱜ ᱟᱵᱚ ᱡᱟᱦᱮᱨ ᱵᱚᱸᱜᱟ ᱥᱟᱱᱛᱟᱲ ᱠᱚᱠᱚ ᱥᱚᱦᱚᱨ ᱥᱮᱴᱮᱨ ᱟᱠᱟᱱᱟ, ᱡᱷᱚᱛᱚ ᱜᱮ ᱥᱚᱛᱮ ᱢᱮᱱᱟᱜ ᱠᱚᱣᱟ, ᱥᱚᱛ ᱢᱮᱱᱟᱜ ᱠᱚᱣᱟ᱾ ᱚᱱᱠᱟᱜᱮ ᱱᱚᱣᱟ ᱯᱟᱦᱴᱟ ᱨᱮ ᱡᱟᱦᱟᱸ ᱟᱭᱳ ᱦᱚᱲ ᱠᱚ ᱢᱮᱱᱟᱜ ᱠᱚᱣᱟ, ᱵᱚᱱ ᱧᱮᱞᱮᱫ ᱠᱚᱣᱟ, ᱱᱩᱠᱩ ᱦᱚᱸ ᱡᱷᱚᱛᱚ ᱜᱮ ᱥᱚᱛᱮ ᱢᱮᱱᱟᱜ ᱠᱚᱣᱟ, ᱥᱚᱛ ᱢᱮᱱᱟᱜ ᱠᱚᱣᱟ᱾ ᱚᱠᱚᱭ ᱦᱚᱸ ᱢᱤᱫ ᱴᱷᱚᱯ ᱦᱚᱸ, ᱢᱤᱫ ᱩᱲᱤᱡ ᱦᱚᱸ ᱡᱟᱦᱟᱸ ᱱᱮᱥᱟ ᱡᱤᱱᱤᱥ, ᱵᱮᱫᱷᱚᱨᱚᱢ ᱡᱤᱱᱤᱥ ᱵᱟᱠᱚ ᱡᱚᱢ ᱧᱩ ᱟᱠᱟᱫᱼᱟ᱾ ᱡᱷᱚᱛᱚ ᱜᱮ ᱫᱷᱚᱨᱚᱢ ᱨᱮᱭᱟᱜ ᱡᱚᱢ ᱧᱩ ᱠᱟᱛᱮ ᱛᱮᱦᱮᱧ ᱱᱚᱣᱟ ᱫᱷᱚᱨᱚᱢ ᱵᱤᱪᱟᱹᱨ ᱫᱚᱨᱵᱟᱨ ᱨᱮᱠᱚ ᱫᱩᱲᱩᱵ ᱟᱠᱟᱱᱟ᱾ ᱱᱚᱣᱟ ᱡᱟᱦᱟᱸ ᱵᱤᱪᱟᱹᱨ ᱫᱚᱨᱵᱟᱨ ᱠᱟᱱᱟ, ᱵᱚᱸᱜᱟ ᱮᱢ ᱪᱟᱞ ᱵᱤᱪᱟᱹᱨ ᱫᱚᱨᱵᱟᱨ ᱠᱟᱱᱟ᱾ ᱠᱷᱩᱫ ᱵᱚᱸᱜᱟ ᱵᱩᱨᱩ ᱦᱚᱸ ᱥᱚᱨᱚᱜᱽᱯᱩᱨᱤ ᱵᱚᱸᱜᱟ ᱫᱤᱥᱚᱢ ᱨᱮ ᱡᱚᱠᱷᱚᱱ ᱟᱪᱟᱨᱟᱠᱚ, ᱵᱤᱪᱟᱹᱨᱟᱠᱚ, ᱱᱚᱝᱠᱟ ᱠᱚ ᱵᱤᱪᱟᱹᱨ ᱟᱪᱟᱨᱟ᱾ ᱛᱤᱨᱞᱟᱹ ᱯᱟᱦᱴᱟ ᱡᱟᱦᱟᱸ ᱵᱚᱸᱜᱟ ᱵᱩᱨᱩ ᱢᱮᱱᱟᱜ ᱠᱚᱣᱟ, ᱡᱟᱦᱟᱸ ᱡᱟᱦᱮᱨ ᱟᱭᱳ, ᱪᱟᱸᱫᱟᱱ ᱟᱭᱳ, ᱡᱟᱦᱟᱸ ᱛᱤᱨᱞᱟᱹ ᱯᱟᱦᱴᱟ, ᱩᱱᱠᱩ ᱵᱮᱲᱟ ᱨᱟᱠᱟᱵ ᱫᱷᱟᱨᱮ ᱱᱚᱝᱠᱟ ᱠᱚ ᱫᱩᱲᱩᱵᱼᱟ᱾ ᱟᱨ ᱡᱟᱦᱟᱸ ᱵᱟᱵᱟ ᱦᱚᱲ ᱢᱮᱱᱟᱜ ᱵᱚᱱᱟ, ᱡᱟᱦᱟᱸ ᱵᱟᱵᱟ ᱯᱟᱦᱴᱟ ᱡᱟᱦᱟᱸ ᱢᱟᱨᱟᱝ ᱵᱩᱨᱩ, ᱞᱤᱴᱟᱹ ᱜᱚᱸᱥᱟᱭ, ᱢᱚᱬᱮ ᱠᱚ ᱛᱩᱨᱩᱭ ᱠᱚ ᱡᱟᱦᱟᱸᱭ ᱢᱮᱱᱟᱜ ᱠᱚᱣᱟ, ᱠᱚᱲᱟ ᱯᱟᱦᱴᱟ, ᱱᱩᱠᱩ ᱱᱚᱝᱠᱟ ᱠᱚ ᱫᱩᱲᱩᱵᱼᱟ᱾ ᱛᱟᱞᱟᱨᱮ ᱫᱷᱚᱨᱚᱢ ᱞᱚᱴᱟ ᱫᱟᱜ ᱠᱚ ᱫᱚᱦᱚᱭᱟ ᱟᱨ ᱫᱷᱚᱨᱚᱢ ᱞᱚᱴᱟ ᱫᱟᱜ ᱥᱟᱹᱠᱷᱤ ᱥᱟᱢᱟᱝ ᱨᱮ ᱟᱪᱟᱨᱟᱠᱚ, ᱵᱤᱪᱟᱹᱨᱟᱠᱚ᱾ ᱫᱚ ᱟᱵᱚ ᱡᱟᱦᱮᱨ ᱵᱚᱸᱜᱟ ᱥᱟᱱᱛᱟᱲ ᱦᱚᱸ, ᱟᱵᱚ ᱦᱚᱸ ᱱᱚᱝᱠᱟ ᱵᱚᱱ ᱟᱪᱟᱨ ᱵᱤᱪᱟᱹᱨᱟ, ᱥᱚᱛᱮ ᱥᱚᱛ ᱛᱟᱦᱮᱸ ᱠᱟᱛᱮ, ᱫᱷᱚᱨᱚᱢ ᱞᱚᱴᱟ ᱫᱟᱜ ᱫᱚᱦᱚ ᱠᱟᱛᱮ᱾ ᱱᱚᱰᱮ ᱵᱚᱱ ᱧᱮᱞᱮᱜᱼᱟ, ᱜᱮᱡ ᱜᱩᱨᱤᱡ ᱟᱥᱚᱱ ᱴᱷᱟᱶ ᱮᱢ ᱟᱠᱟᱱᱟ᱾ ᱜᱮᱡ ᱜᱩᱨᱤᱡ ᱟᱥᱚᱱ ᱴᱷᱟᱶ ᱫᱚ ᱵᱚᱸᱜᱟ ᱵᱩᱨᱩ ᱟᱥᱚᱱ ᱴᱷᱟᱶ ᱵᱚᱱ ᱮᱢᱟ ᱠᱚᱣᱟ᱾ ᱢᱟᱹᱱᱢᱤ ᱚᱠᱟ ᱞᱮᱠᱟ ᱛᱮᱦᱮᱧ ᱵᱚᱱ ᱫᱩᱲᱩᱵ ᱟᱠᱟᱱᱟ ᱫᱷᱚᱨᱚᱢ ᱯᱟᱹᱴᱭᱟᱹ ᱨᱮ, ᱫᱷᱚᱨᱚᱢ ᱯᱟᱹᱴᱭᱟᱹ ᱟᱥᱚᱱ ᱪᱮᱛᱟᱱ ᱨᱮ, ᱚᱱᱠᱟ ᱜᱮ ᱱᱚᱰᱮ ᱦᱚᱸ ᱜᱮᱡ ᱜᱩᱨᱤᱡ ᱫᱷᱚᱨᱚᱢ ᱟᱹᱨᱤ ᱛᱮ ᱜᱮᱡ ᱜᱩᱨᱤᱡ ᱟᱠᱟᱱᱟ ᱟᱨ ᱫᱷᱚᱨᱚᱢ ᱞᱚᱴᱟ ᱫᱟᱜ ᱫᱚᱦᱚ ᱟᱠᱟᱱᱟ᱾ ᱫᱷᱚᱨᱚᱢ ᱞᱚᱴᱟ ᱫᱟᱜ ᱫᱚᱦᱚ ᱢᱟᱱᱮ ᱥᱚᱨᱚᱜᱽᱯᱩᱨᱤ, ᱯᱟᱛᱟᱞᱯᱩᱨᱤ, ᱢᱚᱧᱪᱚᱯᱩᱨᱤ, ᱫᱷᱟᱹᱨᱛᱤᱯᱩᱨᱤ, ᱥᱟᱱᱟᱢ ᱵᱚᱸᱜᱟ ᱵᱩᱨᱩ ᱥᱟᱹᱠᱷᱤ ᱥᱟᱢᱟᱝ ᱨᱮᱜᱮ ᱵᱚᱱ ᱟᱪᱟᱨᱟᱵᱚᱱ, ᱵᱤᱪᱟᱹᱨᱟᱵᱚᱱ᱾ ᱚᱱᱠᱟ ᱜᱮ ᱱᱚᱰᱮ ᱡᱟᱦᱟᱸ ᱛᱮᱦᱮᱧ ᱫᱷᱚᱨᱚᱢ ᱫᱤᱥᱚᱢ ᱵᱤᱪᱟᱹᱨ ᱫᱚᱨᱵᱟᱨ ᱫᱚᱦᱚ ᱦᱩᱭ ᱟᱠᱟᱱᱟ, ᱫᱩᱲᱩᱵ ᱦᱩᱭ ᱟᱠᱟᱱᱟ, ᱟᱨ ᱡᱟᱦᱟᱸ ᱠᱚᱲᱟ ᱦᱚᱯᱚᱱ ᱯᱟᱦᱴᱟ ᱡᱟᱦᱟᱸ ᱠᱟᱱᱟ ᱠᱚ, ᱢᱟᱹᱡᱷᱤ, ᱱᱟᱭᱠᱮ, ᱡᱚᱜᱽ ᱢᱟᱹᱡᱷᱤ ᱥᱮ ᱯᱟᱨᱜᱟᱱᱟ ᱠᱚ, ᱩᱱᱠᱩ ᱦᱚᱸ ᱫᱷᱚᱨᱚᱢ ᱵᱤᱪᱟᱹᱨ ᱫᱚᱨᱵᱟᱨ ᱨᱮᱫᱚ ᱫᱷᱚᱨᱚᱢ ᱯᱟᱹᱴᱭᱟᱹ ᱨᱮᱠᱚ ᱫᱩᱲᱩᱵᱼᱟ᱾ ᱚᱱᱠᱟᱜᱮ ᱡᱟᱦᱟᱸ ᱟᱭᱳ ᱦᱚᱲ ᱯᱟᱦᱴᱟ ᱢᱮᱱᱟᱜ ᱠᱚᱣᱟ, ᱟᱭᱳ ᱦᱚᱲ ᱯᱟᱦᱴᱟ ᱦᱚᱸ ᱡᱟᱦᱟᱸ ᱢᱟᱹᱡᱷᱤ ᱟᱭᱳ, ᱱᱟᱭᱠᱮ ᱟᱭᱳ, ᱡᱚᱜᱽ ᱢᱟᱹᱡᱷᱤ ᱟᱭᱳ, ᱱᱟᱭᱠᱮ ᱟᱭᱳ, ᱩᱱᱠᱩ ᱦᱚᱸ ᱫᱷᱚᱨᱚᱢ ᱯᱟᱹᱴᱭᱟᱹ ᱪᱮᱛᱟᱱ ᱨᱮᱠᱚ ᱫᱩᱲᱩᱵᱼᱟ᱾ ᱫᱷᱚᱨᱚᱢ ᱞᱚᱴᱟ ᱫᱟᱜ ᱥᱟᱹᱠᱷᱤ ᱥᱟᱢᱟᱝ ᱨᱮ ᱱᱚᱝᱠᱟ ᱥᱚᱛᱮ ᱥᱚᱛ ᱛᱟᱦᱮᱸ ᱠᱟᱛᱮ ᱵᱚᱱ ᱵᱤᱪᱟᱹᱨᱟ᱾ ᱱᱚᱣᱟ ᱫᱚ ᱵᱚᱸᱜᱟ ᱮᱢ ᱪᱟᱞ ᱵᱤᱪᱟᱹᱨ ᱠᱟᱱᱟ᱾ ᱥᱮᱫᱟᱭ ᱟᱵᱚᱨᱮᱱ ᱡᱟᱦᱟᱸᱭ ᱥᱚᱛᱮ ᱥᱚᱛ ᱦᱟᱯᱲᱟᱢ ᱠᱚ ᱵᱚᱸᱜᱟ ᱥᱟᱞᱟᱜ ᱠᱚ ᱨᱚᱯᱚᱲ ᱞᱮᱱᱟ, ᱩᱱᱠᱩ ᱱᱚᱝᱠᱟ ᱠᱚ ᱟᱪᱟᱨ ᱵᱤᱪᱟᱹᱨ ᱞᱮᱫᱼᱟ᱾ ᱢᱮᱱᱠᱷᱟᱱ ᱱᱟᱦᱟᱜ ᱡᱟᱦᱟᱸ ᱵᱤᱪᱟᱹᱨ ᱟᱪᱟᱨ ᱠᱚ ᱦᱩᱭᱩᱜ ᱠᱟᱱᱟ, ᱵᱮᱫᱷᱚᱨᱚᱢ ᱞᱮᱠᱟᱛᱮ ᱠᱚ ᱵᱤᱪᱟᱹᱨ ᱟᱪᱟᱨᱮᱫᱼᱟ᱾ ᱡᱟᱦᱟᱸ ᱢᱟᱱ ᱛᱟᱦᱟᱸ ᱯᱟᱹᱣᱨᱟᱹ ᱦᱟᱺᱰᱤ ᱧᱩ ᱵᱩᱞ ᱠᱟᱛᱮ ᱠᱚ ᱵᱤᱪᱟᱹᱨᱮᱫᱼᱟ, ᱟᱱᱰᱟᱨ ᱯᱮᱱᱴ ᱦᱚᱨᱚᱜ ᱠᱟᱛᱮ ᱠᱚ ᱵᱤᱪᱟᱹᱨᱮᱫᱼᱟ, ᱡᱟᱦᱟᱸ ᱠᱟᱛᱮ ᱥᱟᱶᱛᱟ ᱥᱚᱢᱟᱡᱽ ᱵᱟᱹᱲᱤᱡᱚᱜ ᱠᱟᱱ ᱛᱟᱵᱚᱱᱟ᱾ ᱫᱷᱚᱨᱚᱢ ᱵᱤᱪᱟᱹᱨ ᱫᱚ ᱵᱟᱝ ᱦᱩᱭᱩᱜ ᱠᱟᱱᱟ᱾ ᱡᱟᱦᱟᱸ ᱫᱷᱚᱨᱚᱢ ᱵᱤᱪᱟᱹᱨ ᱫᱚᱨᱵᱟᱨ ᱛᱮᱦᱮᱧ ᱫᱤᱥᱚᱢ ᱡᱟᱦᱮᱨ ᱜᱟᱲ ᱠᱷᱚᱱ ᱡᱟᱦᱟᱸ ᱟᱹᱞᱤᱧ ᱢᱟᱨᱟᱝ ᱱᱟᱭᱠᱮ ᱯᱮ ᱱᱮᱣᱛᱟᱭᱮᱫ ᱞᱤᱧᱟ, ᱟᱹᱞᱤᱧ ᱫᱚ ᱜᱚᱴᱟ ᱜᱮᱞᱤᱧ ᱪᱟᱞᱟᱜᱼᱟ, ᱜᱚᱴᱟ ᱜᱮᱞᱤᱧ ᱪᱟᱞᱟᱜᱼᱟ᱾ ᱛᱚᱵᱮ ᱱᱚᱜᱼᱚ ᱱᱚᱝᱠᱟ ᱡᱩᱫᱤ ᱵᱤᱪᱟᱹᱨ ᱟᱪᱟᱨ ᱦᱩᱭᱩᱜᱼᱟ, ᱫᱷᱚᱨᱚᱢ ᱞᱚᱴᱟ ᱫᱟᱜ ᱫᱚᱦᱚ ᱠᱟᱛᱮ ᱫᱷᱚᱨᱚᱢ ᱥᱟᱹᱠᱷᱤ ᱥᱟᱢᱟᱝ ᱨᱮ ᱡᱟᱦᱟᱸ ᱵᱚ ᱨᱚᱲᱟ, ᱥᱟᱹᱨᱤᱭᱟᱜ ᱵᱚ ᱨᱚᱲᱟ, ᱥᱚᱛᱮ ᱥᱚᱛ ᱛᱟᱦᱮᱸ ᱠᱟᱛᱮ, ᱛᱟᱦᱚᱞᱮ ᱞᱤᱧ ᱪᱟᱞᱟᱜᱼᱟ᱾ ᱟᱨ ᱢᱤᱫᱴᱟᱝ ᱡᱷᱚᱛᱚ ᱠᱷᱚᱱᱟᱜ ᱡᱟᱦᱟᱸ ᱢᱟᱨᱟᱝ ᱡᱤᱱᱤᱥ ᱠᱟᱱᱟ, ᱡᱟᱦᱟᱸ ᱵᱚᱸᱜᱟ ᱟᱨᱥᱤ, ᱵᱚᱸᱜᱟ ᱟᱨᱥᱤ, ᱵᱚᱸᱜᱟ ᱢᱮᱫ ᱥᱟᱢᱟᱝ ᱨᱮ᱾ ᱛᱮᱦᱮᱧ ᱟᱹᱰᱤᱜᱟᱱ ᱦᱚᱲ ᱵᱟᱠᱚ ᱵᱟᱲᱟᱭᱟ ᱵᱚᱸᱜᱟ ᱟᱨᱥᱤ ᱫᱚ ᱪᱮᱫ ᱠᱟᱱᱟ᱾ ᱡᱟᱦᱟᱸ ᱥᱳᱥᱟᱞ ᱢᱤᱰᱤᱭᱟ, ᱤᱝᱞᱤᱥ ᱛᱮᱠᱚ ᱞᱟᱹᱭᱟᱜ ᱠᱟᱱᱟ, ᱵᱟᱝᱞᱟ ᱛᱮ ᱠᱷᱚᱵᱚᱨ ᱠᱚ ᱞᱟᱹᱭᱟᱜ ᱠᱟᱱᱟ, ᱢᱮᱱᱠᱷᱟᱱ ᱥᱟᱱᱛᱟᱲ ᱛᱮ ᱪᱮᱫ ᱵᱚᱱ ᱢᱮᱛᱟᱜᱼᱟ? ᱥᱟᱱᱛᱟᱲ ᱛᱮᱫᱚ ᱵᱚᱸᱜᱟ ᱢᱮᱫ, ᱵᱚᱸᱜᱟ ᱟᱨᱥᱤ᱾ ᱡᱟᱦᱟᱸ ᱨᱮ ᱟᱢ ᱡᱟᱦᱟᱸᱢ ᱞᱟᱹᱭᱟ, ᱥᱟᱹᱨᱤᱭᱟᱜ ᱜᱮᱢ ᱞᱟᱹᱭᱟ᱾ ᱡᱩᱫᱤ ᱮᱲᱮᱭᱟᱜ ᱮᱢ ᱞᱟᱹᱭᱟ, ᱮᱲᱮᱭᱟᱜ ᱜᱮ ᱧᱮᱞᱚᱜᱼᱟ᱾ ᱡᱮᱢᱚᱱ ᱞᱤᱴᱟᱹ ᱜᱚᱸᱥᱟᱭ ᱢᱤᱫ ᱥᱚᱢᱚᱭ ᱥᱚᱨᱚᱜᱽᱯᱩᱨᱤ, ᱯᱟᱛᱟᱞᱯᱩᱨᱤ, ᱢᱚᱧᱪᱚᱯᱩᱨᱤ ᱜᱚᱴᱟᱭ ᱦᱮᱡ ᱥᱮᱱ ᱠᱚᱜᱼᱟ, ᱩᱱᱤᱭᱟᱜ ᱢᱮᱫ ᱜᱚᱴᱟ ᱜᱮ ᱟᱹᱪᱩᱨ ᱠᱚᱜᱼᱟ, ᱚᱠᱚᱭ ᱪᱮᱫ ᱠᱚ ᱪᱤᱠᱟᱹᱭᱟ, ᱪᱮᱫ ᱠᱚ ᱠᱟᱹᱢᱤᱭᱮᱫᱼᱟ᱾ ᱚᱱᱠᱟᱜᱮ ᱱᱚᱣᱟ ᱥᱳᱥᱟᱞ ᱢᱤᱰᱤᱭᱟ ᱦᱚᱸ, ᱱᱚᱣᱟ ᱥᱟᱢᱟᱝ ᱨᱮᱫᱚ ᱥᱟᱹᱨᱤᱭᱟᱜ ᱜᱮ ᱵᱤᱪᱟᱹᱨᱚᱜᱼᱟ᱾ ᱢᱮᱱᱠᱷᱟᱱ ᱛᱮᱦᱮᱧ ᱱᱚᱣᱟ ᱵᱤᱪᱟᱹᱨ ᱟᱪᱟᱨ ᱨᱮᱦᱚᱸ ᱯᱟᱨᱜᱟᱱᱟ ᱠᱚ, ᱟᱛᱳ ᱦᱚᱲ ᱠᱚ ᱵᱚᱛᱚᱨ ᱠᱚ ᱵᱩᱡᱷᱟᱹᱣᱟ, ᱠᱟᱨᱚᱱ ᱫᱷᱚᱨᱚᱢ ᱞᱮᱠᱟᱛᱮ ᱥᱚᱴᱷᱤᱠ ᱵᱷᱟᱵᱽᱛᱮ ᱵᱟᱝ ᱵᱤᱪᱟᱹᱨᱚᱜ ᱠᱟᱱᱟ᱾ ᱟᱨ ᱛᱮᱦᱮᱧ ᱡᱟᱦᱟᱸ ᱨᱮᱜᱮ ᱡᱩᱫᱤ ᱟᱹᱞᱤᱧ ᱯᱮ ᱱᱮᱣᱛᱟ ᱞᱤᱧᱟ, ᱟᱹᱞᱤᱧ ᱞᱤᱧ ᱪᱟᱞᱟᱜᱼᱟ ᱟᱪᱟᱨ ᱵᱤᱪᱟᱹᱨ, ᱛᱚᱵᱮ ᱱᱚᱜᱼᱚ ᱱᱚᱝᱠᱟ ᱡᱟᱦᱟᱸ ᱵᱚᱸᱜᱟ ᱢᱮᱫ, ᱵᱚᱸᱜᱟ ᱟᱹᱨᱥᱤ ᱥᱟᱢᱟᱝ ᱨᱮ ᱵᱤᱪᱟᱹᱨ ᱟᱪᱟᱨ ᱦᱩᱭᱩᱜᱼᱟ᱾ ᱟᱫᱚ ᱚᱱᱟ ᱫᱷᱚᱨᱚᱢ ᱵᱤᱪᱟᱹᱨ ᱫᱚᱨᱵᱟᱨ ᱨᱮᱭᱟᱜ ᱠᱟᱹᱡ ᱟᱹᱱ ᱟᱹᱨᱤ ᱠᱚᱦᱚᱸᱧ ᱞᱟᱹᱭ ᱟᱵᱚᱱᱟ᱾ ᱡᱟᱦᱟᱸ ᱟᱹᱱ ᱟᱹᱨᱤ ᱠᱚ ᱛᱟᱦᱮᱱ ᱛᱟᱵᱚᱱᱟ, ᱡᱟᱦᱮᱨ ᱵᱚᱸᱜᱟ ᱥᱟᱱᱛᱟᱲ ᱠᱟᱱᱟ ᱵᱚᱱ, ᱵᱚᱸᱜᱟ ᱵᱩᱨᱩ ᱦᱚᱯᱚᱱ ᱠᱟᱱᱟ ᱵᱚᱱ, ᱵᱚᱸᱜᱟ ᱵᱩᱨᱩ ᱞᱮᱠᱟ ᱟᱪᱟᱨ ᱵᱤᱪᱟᱹᱨ ᱟᱵᱚᱱ, ᱫᱷᱚᱨᱚᱢ ᱞᱚᱴᱟ ᱫᱟᱜ ᱥᱮ ᱵᱚᱸᱜᱟ ᱫᱟᱜ ᱫᱚᱦᱚ ᱠᱟᱛᱮ, ᱱᱚᱜᱼᱚᱭ ᱡᱟᱦᱟᱸ ᱱᱚᱰᱮ ᱵᱚᱱ ᱧᱮᱞᱮᱜᱼᱟ, ᱥᱚᱛᱮ ᱥᱚᱛ ᱛᱟᱦᱮᱸ ᱠᱟᱛᱮ, ᱫᱟᱜ ᱞᱮᱠᱟ ᱵᱚᱦᱚᱜ ᱨᱮᱭᱟᱲ ᱫᱚᱦᱚ ᱠᱟᱛᱮ ᱟᱪᱟᱨᱟᱵᱚᱱ, ᱵᱤᱪᱟᱹᱨᱟᱵᱚᱱ, ᱥᱟᱹᱨᱤ ᱥᱚᱴᱷᱤᱠᱟᱜ ᱵᱤᱪᱟᱹᱨ ᱚᱰᱚᱠᱟᱵᱚᱱ᱾ ᱫᱚᱥᱟᱨ ᱨᱮ ᱫᱤᱥᱚᱢ ᱫᱷᱚᱨᱚᱢ ᱵᱤᱪᱟᱹᱨ ᱫᱚᱨᱵᱟᱨ ᱨᱮ ᱫᱩᱲᱩᱵ ᱢᱟᱲᱟᱝ ᱨᱮ ᱵᱤᱪᱟᱹᱨ ᱟᱥᱚᱱ ᱴᱷᱟᱶ ᱜᱚᱴ ᱠᱟᱛᱮ ᱛᱟᱨᱯᱚᱨᱮ ᱵᱤᱪᱟᱹᱨ ᱟᱥᱚᱱ ᱴᱷᱟᱶ ᱨᱮᱵᱚᱱ ᱫᱩᱲᱩᱵ ᱢᱟ᱾ ᱥᱟᱱᱛᱟᱲ ᱞᱮᱠᱟ ᱵᱚ ᱜᱚᱰ ᱢᱟ ᱟᱨ ᱥᱟᱡᱟᱣ ᱥᱟᱢᱴᱟᱣ ᱥᱟᱺᱦᱤᱡ ᱵᱚ ᱫᱩᱲᱩᱵ ᱢᱟ᱾ ᱵᱷᱚᱫᱨᱚ ᱵᱷᱟᱵᱽ, ᱱᱚᱰᱮ ᱵᱚᱱ ᱧᱮᱞᱮᱫ ᱠᱚᱣᱟ ᱛᱤᱱᱟᱹᱜ ᱵᱷᱚᱫᱨᱚ ᱵᱷᱟᱵᱽ ᱠᱚ ᱫᱩᱲᱩᱵ ᱟᱠᱟᱱᱟ ᱡᱷᱚᱛᱚ ᱦᱚᱲ᱾ ᱛᱮᱦᱮᱧ ᱱᱚᱜᱼᱚ ᱱᱚᱝᱠᱟ ᱡᱩᱫᱤ ᱵᱚᱱ ᱵᱤᱪᱟᱹᱨᱟ, ᱟᱵᱚ ᱟᱛᱳ ᱨᱮᱜᱮ ᱛᱷᱟᱱᱟ ᱯᱩᱞᱤᱥ ᱵᱟᱝ ᱪᱟᱞᱟᱣ ᱦᱩᱭᱩᱜ ᱛᱟᱵᱚᱱᱟ, ᱱᱟᱯᱟᱭ ᱛᱮᱜᱮ ᱥᱟᱹᱨᱤᱭᱟᱜ ᱵᱚᱱ ᱵᱟᱪᱷᱟᱣ ᱫᱟᱲᱮᱭᱟᱜᱼᱟ᱾ ᱫᱤᱥᱚᱢ ᱫᱷᱚᱨᱚᱢ ᱵᱤᱪᱟᱹᱨ ᱫᱚᱨᱵᱟᱨ ᱠᱟᱱᱟ ᱢᱟᱱᱮ ᱫᱷᱚᱨᱚᱢ ᱵᱚᱸᱜᱟ, ᱫᱷᱚᱨᱚᱢ ᱞᱚᱴᱟ ᱫᱟᱜ ᱫᱚᱦᱚ ᱢᱟᱱᱮ ᱫᱷᱚᱨᱚᱢ ᱨᱮᱭᱟᱜ ᱵᱷᱟᱜᱮ ᱡᱚᱢ ᱧᱩ ᱠᱟᱛᱮ ᱚᱱᱟ ᱫᱷᱚᱨᱚᱢ ᱵᱤᱪᱟᱹᱨ ᱨᱮᱫᱚ ᱵᱚᱱ ᱫᱩᱲᱩᱵ ᱢᱟ᱾ ᱡᱮᱢᱚᱱ ᱱᱟᱯᱟᱭ ᱱᱟᱯᱟᱭ ᱫᱟᱠᱟ ᱩᱛᱩ, ᱵᱷᱟᱜᱮ ᱫᱟᱠᱟ ᱩᱛᱩ, ᱵᱷᱟᱜᱮ ᱫᱷᱚᱨᱚᱢ ᱡᱚᱢ ᱧᱩ ᱠᱟᱛᱮ ᱜᱮ᱾ ᱚᱸᱰᱮ ᱫᱚ ᱵᱟᱹᱲᱤᱡ ᱵᱮᱫᱷᱚᱨᱚᱢ ᱱᱮᱥᱟ ᱡᱤᱱᱤᱥ ᱡᱚᱢ ᱧᱩ ᱵᱩᱞ ᱠᱟᱛᱮ ᱫᱚ ᱟᱞᱚᱵᱚᱱ ᱫᱩᱲᱩᱵ ᱢᱟ, ᱡᱮᱢᱚᱱ ᱯᱟᱹᱣᱨᱟᱹ, ᱦᱟᱺᱰᱤ, ᱫᱚᱠᱛᱟ, ᱯᱟᱱ, ᱯᱩᱸᱜᱤ, ᱜᱟᱸᱡᱟ ᱠᱚ, ᱚᱱᱠᱟᱱᱟᱜ ᱫᱚ ᱚᱸᱰᱮ ᱫᱚ ᱵᱮᱫᱷᱚᱨᱚᱢ ᱡᱤᱱᱤᱥ ᱠᱟᱱᱟ, ᱚᱸᱰᱮ ᱫᱚ ᱵᱮᱫᱷᱚᱨᱚᱢ ᱵᱤᱪᱟᱹᱨ ᱫᱚ ᱵᱟᱝ ᱠᱟᱱᱟ, ᱫᱷᱚᱨᱚᱢ ᱵᱤᱪᱟᱹᱨ ᱫᱚᱨᱵᱟᱨ ᱠᱟᱱᱟ᱾ ᱵᱷᱟᱜᱮ ᱡᱤᱱᱤᱥ ᱡᱚᱢ ᱧᱩ ᱠᱟᱛᱮ ᱵᱚᱱ ᱫᱩᱲᱩᱵ ᱢᱟ᱾ ᱯᱩᱱ ᱨᱮ ᱫᱤᱥᱚᱢ ᱫᱷᱚᱨᱚᱢ ᱵᱤᱪᱟᱹᱨ ᱫᱚᱨᱵᱟᱨ ᱟᱥᱚᱱ ᱴᱷᱟᱶ ᱨᱮ ᱫᱚᱠᱛᱟ ᱢᱚᱥᱠᱟᱣ ᱠᱟᱛᱮ ᱡᱚᱢ ᱥᱮ ᱯᱩᱸᱜᱤ ᱥᱩᱲᱩᱵ, ᱱᱚᱣᱟ ᱠᱚᱫᱚ ᱟᱞᱚᱵᱚᱱ ᱠᱚᱨᱟᱣ ᱢᱟ᱾ ᱚᱱᱟ ᱧᱮᱞᱛᱮ ᱜᱤᱫᱽᱨᱟᱹ ᱠᱚᱠᱚ ᱥᱮᱬᱟᱭᱟ, ᱵᱤᱪᱟᱹᱨ ᱪᱟᱵᱟ ᱯᱚᱨᱮ ᱚᱲᱟᱜ ᱨᱮ ᱡᱚᱢ ᱢᱮ, ᱧᱩᱭ ᱢᱮ, ᱛᱚᱵᱮ ᱚᱸᱰᱮ ᱫᱚ ᱵᱟᱝᱟ᱾ ᱢᱚᱬᱮ ᱨᱮ ᱵᱤᱪᱟᱹᱨ ᱟᱥᱚᱱ ᱴᱷᱟᱶ ᱨᱮ ᱟᱞᱚᱵᱚᱱ ᱤᱭᱟᱹᱨᱠᱤ ᱯᱷᱩᱪᱠᱟᱹᱢᱤ ᱢᱟ, ᱚᱱᱟ ᱫᱚ ᱤᱭᱟᱹᱨᱠᱤ ᱯᱷᱩᱪᱠᱟᱹᱢᱤ ᱡᱟᱭᱜᱟ ᱫᱚ ᱵᱟᱝ ᱠᱟᱱᱟ᱾ ᱡᱟᱦᱟᱸᱭ ᱜᱮ ᱫᱤᱥᱚᱢ ᱦᱚᱲ ᱵᱚᱱ ᱦᱮᱡ ᱟᱠᱟᱱᱟ, ᱵᱷᱚᱫᱨᱚ ᱵᱷᱟᱵᱽ ᱪᱩᱯᱪᱟᱯ ᱫᱩᱲᱩᱵ ᱢᱟᱵᱚᱱ, ᱢᱤᱫ ᱢᱚᱱᱮᱛᱮ ᱠᱟᱛᱷᱟ ᱵᱚᱱ ᱟᱸᱡᱚᱢᱟ ᱟᱨ ᱜᱟᱯᱟᱞ ᱢᱟᱨᱟᱜ ᱟᱵᱚᱱ ᱥᱮ ᱜᱟᱯᱟᱞ ᱢᱟᱨᱟᱣ ᱵᱚᱱ ᱥᱮᱬᱟᱭᱟ᱾ ᱛᱩᱨᱩᱭ ᱨᱮ ᱥᱮᱛᱟ ᱡᱟᱹᱛ ᱵᱤᱪᱟᱹᱨ ᱵᱟᱝ ᱠᱚ ᱵᱟᱲᱟᱭ ᱛᱮ ᱠᱷᱮᱧ ᱠᱷᱮᱧ ᱵᱷᱮᱣ ᱵᱷᱮᱣ ᱵᱷᱩᱞᱤ ᱥᱮᱛᱟ ᱞᱮᱠᱟ ᱠᱟᱹᱭᱡᱟᱜ ᱟᱠᱚ, ᱠᱷᱟᱹᱯᱟᱹᱨᱤᱜ ᱟᱠᱚ, ᱛᱟᱯᱟᱢ ᱟᱠᱚ᱾ ᱢᱮᱱᱠᱷᱟᱱ ᱟᱵᱚ ᱫᱚ ᱢᱟᱹᱱᱢᱤ ᱡᱟᱹᱛᱤ ᱠᱟᱱᱟ ᱵᱚᱱ, ᱵᱤᱪᱟᱹᱨ ᱟᱪᱟᱨ ᱵᱟᱲᱟᱭᱟᱵᱚᱱ, ᱵᱤᱪᱟᱹᱨ ᱟᱥᱚᱱ ᱴᱷᱟᱶ ᱨᱮ ᱟᱞᱚᱵᱚᱱ ᱠᱟᱹᱭᱡᱟᱹ ᱠᱷᱟᱹᱯᱟᱹᱨᱤᱜ ᱢᱟ᱾ ᱢᱤᱫ ᱦᱚᱲᱮ ᱨᱚᱲᱟ, ᱩᱱᱤ ᱨᱚᱲ ᱪᱟᱵᱟᱭᱟ, ᱛᱟᱨᱯᱚᱨᱮ ᱮᱴᱟᱜ ᱦᱚᱲᱮ ᱨᱚᱲᱟ᱾ ᱛᱟᱞᱟ ᱢᱟᱞᱟ ᱨᱮ ᱟᱞᱚᱵᱚᱱ ᱠᱮᱪᱮᱫ ᱮᱢᱟ᱾ ᱟᱨ ᱡᱟᱦᱟᱸᱭ ᱦᱚᱲᱮ ᱨᱚᱲᱮᱫᱟ ᱫᱚᱥᱟᱨ ᱫᱷᱟᱣ, ᱟᱫᱚ ᱫᱟᱣ ᱵᱟᱭ ᱧᱟᱢᱟ, ᱨᱚᱲ ᱪᱟᱵᱟ ᱩᱛᱟᱹᱨ ᱢᱟᱭ᱾ ᱟᱨ ᱢᱤᱫ ᱥᱟᱶᱛᱮ ᱦᱩ ᱦᱩ ᱛᱳᱭᱳ ᱞᱮᱠᱟ ᱟᱞᱚᱵᱚᱱ ᱜᱳᱞ ᱢᱟ᱾ ᱡᱩᱫᱤ ᱵᱚᱱ ᱜᱳᱞᱟ, ᱛᱩᱭᱩ ᱥᱮᱛᱟ ᱩᱯᱨᱩᱢ ᱜᱮᱵᱚᱱ ᱮᱢ ᱛᱟᱵᱚᱱᱟ᱾ ᱥᱟᱛ ᱨᱮ ᱡᱟᱦᱟᱸᱭ ᱵᱤᱥᱚᱭ ᱤᱫᱤ ᱠᱟᱛᱮ ᱜᱟᱞᱢᱟᱨᱟᱣ ᱵᱚᱱ ᱫᱩᱲᱩᱵ ᱟᱠᱟᱱᱟ ᱥᱮ ᱵᱤᱪᱟᱹᱨ ᱵᱚᱱ ᱫᱩᱲᱩᱵ ᱟᱠᱟᱱᱟ, ᱚᱱᱟ ᱤᱫᱤ ᱠᱟᱛᱮ ᱜᱮᱵᱚᱱ ᱜᱟᱞᱢᱟᱨᱟᱣ ᱢᱟ, ᱮᱴᱟᱜᱟᱜ ᱠᱚᱫᱚ ᱵᱟᱝᱟ᱾ ᱡᱟᱹᱛᱤ ᱫᱷᱚᱨᱚᱢ ᱥᱟᱱᱛᱟᱲ ᱥᱚᱢᱟᱡᱽ ᱵᱟᱧᱪᱟᱜ ᱛᱟᱵᱚᱱ ᱢᱟ, ᱚᱱᱠᱟᱱᱟᱜ ᱜᱮᱵᱚᱱ ᱨᱚᱲ ᱢᱟ᱾ ᱡᱟᱹᱛᱤ ᱫᱷᱚᱨᱚᱢ ᱥᱟᱱᱛᱟᱲ ᱥᱚᱢᱟᱡᱽ ᱜᱩᱡᱩᱜ ᱛᱟᱵᱚᱱᱟ, ᱚᱱᱠᱟᱱᱟᱜ ᱫᱚ ᱵᱟᱝᱟ᱾ 8 ᱨᱮ, ᱵᱤᱪᱟᱹᱨ ᱟᱥᱚᱱ ᱴᱷᱟᱶ ᱨᱮ ᱡᱟᱦᱟᱸᱭ ᱜᱮ ᱡᱟᱦᱟᱱᱟᱜ ᱵᱚᱱ ᱞᱟᱹᱭᱟ ᱥᱮᱵᱚᱱ ᱨᱚᱲᱟ ᱥᱮ ᱨᱚᱲ ᱥᱟᱱᱟ ᱵᱚᱱᱟ, ᱟᱹᱛᱷᱟᱹᱲᱤ ᱫᱚ ᱵᱟᱝᱟ᱾ ᱱᱟᱭᱠᱮ ᱵᱟᱵᱟ ᱥᱮ ᱢᱟᱹᱡᱷᱤ ᱵᱟᱵᱟ ᱥᱮ ᱯᱟᱨᱜᱟᱱᱟ ᱵᱟᱵᱟ ᱠᱚᱣᱟᱜ ᱯᱟᱨᱢᱤᱥᱚᱱ ᱥᱮ ᱨᱚᱲ ᱫᱟᱣ ᱦᱟᱛᱟᱣ ᱠᱟᱛᱮ ᱵᱚ ᱨᱚᱲ ᱢᱟ᱾ ᱱᱤᱡᱮᱨᱟᱜ ᱩᱯᱨᱩᱢ ᱢᱟᱲᱟᱝ ᱵᱚᱱ ᱞᱟᱹᱭ ᱢᱟ ᱟᱨ ᱛᱤᱸᱜᱩ ᱠᱟᱛᱮ ᱵᱚ ᱨᱚᱲ ᱢᱟ᱾ ᱨᱚᱲ ᱢᱟᱲᱟᱝ ᱨᱮ ᱱᱚᱣᱟ ᱵᱚ ᱞᱟᱹᱭ ᱢᱟ, ᱫᱷᱚᱨᱚᱢ ᱵᱚᱸᱜᱟ, ᱫᱷᱚᱨᱚᱢ ᱞᱚᱴᱟ ᱫᱟᱜ ᱥᱟᱹᱠᱷᱤ ᱥᱟᱢᱟᱝ ᱨᱮ, ᱫᱤᱥᱚᱢ ᱫᱷᱚᱨᱚᱢ ᱵᱤᱪᱟᱹᱨ ᱫᱚᱨᱵᱟᱨ ᱨᱮ ᱡᱟᱦᱟᱸᱧ ᱞᱟᱹᱭᱟ ᱥᱟᱹᱨᱤᱧ ᱞᱟᱹᱭᱟ, ᱥᱟᱹᱨᱤ ᱵᱮᱜᱚᱨ ᱮᱲᱮ ᱵᱟᱹᱧ ᱞᱟᱹᱭᱟ ᱥᱮ ᱮᱲᱮ ᱵᱟᱹᱧ ᱨᱚᱲᱟ᱾ ᱛᱟᱨᱯᱚᱨᱮ ᱨᱚᱲ ᱵᱚᱱ ᱟᱨᱟᱢᱵᱚᱭᱟ᱾ ᱱᱚᱣᱟ ᱜᱮ ᱠᱟᱱᱟ ᱵᱚᱸᱜᱟ ᱮᱢ ᱪᱟᱞ ᱫᱤᱥᱚᱢ ᱫᱷᱚᱨᱚᱢ ᱵᱤᱪᱟᱹᱨ ᱫᱚᱨᱵᱟᱨ᱾ 9 ᱨᱮ, ᱫᱤᱥᱚᱢ ᱫᱷᱚᱨᱚᱢ ᱵᱤᱪᱟᱹᱨ ᱫᱚᱨᱵᱟᱨ ᱨᱮ ᱥᱮ ᱵᱤᱪᱟᱹᱨ ᱟᱥᱚᱱ ᱴᱷᱟᱶ ᱨᱮ ᱫᱤᱥᱚᱢ ᱦᱚᱲᱟᱜ ᱜᱮ ᱫᱩᱲᱩᱵ ᱨᱮᱭᱟᱜ ᱫᱟᱣ ᱫᱚ ᱢᱮᱱᱟᱜ ᱛᱟᱠᱚᱣᱟ ᱟᱨ ᱥᱟᱱᱟᱢ ᱫᱤᱥᱚᱢ ᱦᱚᱲᱟᱜ ᱦᱚᱸ ᱨᱚᱲ ᱨᱮᱭᱟᱜ ᱫᱟᱣ ᱫᱚ ᱢᱮᱱᱟᱜ ᱛᱟᱠᱚᱣᱟ, ᱛᱚᱵᱮ ᱱᱤᱭᱚᱢ ᱟᱹᱨᱤ ᱥᱤᱥᱴᱮᱢ ᱛᱟᱞᱟᱛᱮ, ᱟᱹᱛᱷᱟᱹᱲᱤ ᱫᱚ ᱵᱟᱝᱟ᱾ 10 ᱨᱮ, ᱡᱟᱦᱟᱸᱭ ᱠᱚᱲᱟ ᱦᱚᱯᱚᱱ ᱡᱩᱫᱤ ᱵᱤᱪᱟᱹᱨ ᱟᱥᱚᱱ ᱴᱷᱟᱶ ᱨᱮᱱᱟᱜ ᱱᱤᱭᱚᱢ ᱟᱹᱨᱤ ᱵᱷᱚᱝᱜᱚᱭᱟ, ᱱᱟᱭᱠᱮ ᱢᱟᱹᱡᱷᱤ ᱯᱟᱨᱜᱟᱱᱟ ᱠᱚ ᱵᱟᱭ ᱢᱟᱱᱟᱣ ᱵᱟᱛᱟᱣ ᱠᱚᱣᱟ, ᱠᱟᱹᱴᱩᱵ ᱩᱫᱩᱜ ᱠᱟᱛᱮ ᱨᱚᱲᱟ, ᱟᱹᱣᱦᱟᱹ ᱜᱮ ᱫᱟᱹᱲ ᱵᱮᱨᱮᱫ ᱠᱟᱛᱮ ᱛᱟᱯᱟᱢ ᱜᱮᱭ ᱠᱮᱲᱮᱜ ᱟᱭ, ᱫᱚᱱ ᱠᱟᱛᱮ ᱨᱳᱦᱮᱫᱟᱭ, ᱫᱚᱱ ᱟᱛᱮ ᱨᱳᱦᱮᱫᱟᱭ, ᱥᱚᱸᱜᱮ ᱩᱱᱤ ᱛᱚᱞ ᱠᱟᱛᱮ ᱚᱸᱰᱮ ᱜᱮ ᱡᱚᱡᱚ ᱪᱷᱤᱲᱠᱤᱡ ᱛᱮ 10 ᱫᱷᱟᱣ ᱪᱩᱨᱟᱹᱣᱮ ᱦᱩᱭᱩᱜᱼᱟ ᱟᱨ 1000 ᱴᱟᱠᱟ ᱡᱩᱨᱤᱢᱟᱱᱟᱭᱮ ᱦᱩᱭᱩᱜᱼᱟ᱾ ᱟᱡᱟᱜ ᱢᱟᱹᱱ ᱠᱷᱟᱴᱚᱜ ᱛᱟᱭᱟ, ᱟᱡᱤᱡ ᱢᱟᱹᱡᱷᱤ ᱵᱟᱵᱟᱣᱟᱜ ᱢᱟᱹᱱ ᱠᱷᱟᱴᱚᱜ ᱛᱟᱭᱟ᱾ ᱚᱱᱟ ᱠᱷᱟᱹᱛᱤᱨ ᱱᱤᱡᱮᱨᱟᱜ ᱢᱟᱹᱱ ᱟᱞᱚ ᱠᱷᱟᱴᱚᱜ ᱢᱟ, ᱢᱟᱹᱡᱷᱤ ᱵᱟᱵᱟᱣᱟᱜ ᱢᱟᱹᱱ ᱟᱞᱚ ᱠᱷᱟᱴᱚᱜ ᱢᱟ, ᱚᱱᱠᱟᱱᱟᱜ ᱫᱚ ᱚᱠᱚᱭ ᱦᱚᱸ ᱟᱞᱚᱵᱚᱱ ᱠᱟᱹᱢᱤ ᱢᱟ᱾ 11 ᱨᱮ, ᱠᱩᱲᱤ ᱦᱚᱯᱚᱱ ᱦᱚᱸ ᱫᱷᱚᱨᱚᱢ ᱵᱤᱪᱟᱹᱨ ᱟᱥᱚᱱ ᱴᱷᱟᱶ ᱨᱮ ᱫᱩᱲᱩᱵ ᱨᱮᱱᱟᱜ ᱦᱚᱠ ᱢᱮᱱᱟᱜ ᱛᱟᱠᱚᱣᱟ ᱟᱨ ᱨᱚᱲ ᱨᱮᱱᱟᱜ ᱦᱚᱸ ᱦᱚᱠ ᱢᱮᱱᱟᱜ ᱛᱟᱠᱚᱣᱟ᱾ ᱛᱚᱵᱮ ᱱᱤᱭᱚᱢ ᱟᱹᱨᱤ ᱥᱤᱥᱴᱮᱢ ᱛᱟᱞᱟᱛᱮ ᱡᱩᱫᱤ ᱠᱩᱲᱤ ᱦᱚᱯᱚᱱ ᱟᱹᱛᱷᱟᱹᱲᱤ ᱫᱟᱹᱲ ᱵᱮᱨᱮᱫ ᱠᱟᱛᱮ ᱢᱟᱹᱡᱷᱤ ᱱᱟᱭᱠᱮ ᱯᱟᱨᱜᱟᱱᱟ ᱵᱟᱵᱟ ᱠᱚᱭ ᱞᱮᱵᱮᱫ ᱞᱚᱴᱚᱢ ᱠᱚᱣᱟᱭ, ᱥᱟᱭᱟ ᱥᱟᱹᱲᱤ ᱛᱩᱞ ᱠᱟᱛᱮ ᱤᱡ ᱜᱷᱟᱹᱥᱤᱡ ᱯᱷᱟᱱᱴᱤᱞ ᱚᱰᱚᱠᱚᱜ ᱞᱮᱠᱟ ᱮᱜᱮᱨ ᱨᱚᱦᱮᱫᱟᱭ, ᱢᱟᱹᱡᱷᱤ ᱯᱟᱨᱜᱟᱱᱟ ᱪᱮᱛᱟᱱ ᱨᱮ ᱠᱟᱛᱷᱟᱭ ᱨᱚᱲᱟ, ᱵᱷᱩᱞᱤ ᱥᱮᱛᱟ ᱩᱯᱨᱩᱢᱮ ᱮᱢᱚᱜᱼᱟᱭ, ᱛᱚᱵᱮ ᱚᱱᱠᱟᱱ ᱛᱤᱨᱞᱟᱹ ᱦᱚᱯᱚᱱ ᱦᱚᱸ, ᱠᱩᱲᱤ ᱦᱚᱯᱚᱱ ᱡᱟᱦᱟᱸ ᱠᱚ ᱫᱩᱲᱩᱵ ᱠᱟᱱᱟ, ᱩᱱᱠᱩ ᱜᱮ ᱛᱚᱞ ᱥᱟᱢᱴᱟᱣᱮ ᱛᱮᱠᱚ ᱢᱚᱬᱮ ᱫᱷᱟᱣ ᱡᱚᱡᱚ ᱦᱤᱲᱠᱤᱡ ᱛᱮᱠᱚ ᱪᱩᱨᱜᱟᱹᱣᱮᱭᱟ ᱟᱨ ᱥᱟᱶᱛᱮ 500 ᱴᱟᱠᱟ ᱡᱩᱨᱤᱢᱟᱱᱟ ᱥᱚᱝᱜᱮ᱾ ᱟᱡᱟᱜ ᱢᱟᱹᱱ ᱜᱮ ᱠᱷᱟᱴᱚᱜ ᱛᱟᱭᱟ ᱟᱨ ᱟᱡᱤᱡ ᱢᱟᱹᱡᱷᱤ ᱵᱟᱵᱟᱣᱟᱜ ᱢᱟᱹᱱ ᱜᱮ ᱠᱷᱟᱴᱚᱜ ᱛᱟᱭᱟ᱾ ᱱᱚᱜᱼᱚ ᱱᱚᱣᱟ ᱠᱚ ᱠᱟᱱᱟ ᱫᱷᱚᱨᱚᱢ ᱵᱤᱪᱟᱹᱨ ᱫᱚᱨᱵᱟᱨ ᱨᱮᱭᱟᱜ ᱱᱤᱭᱚᱢ ᱟᱹᱨᱤ ᱟᱨ ᱥᱤᱥᱴᱮᱢ᱾ ᱥᱟᱶᱛᱮ ᱱᱚᱜᱼᱚᱭ ᱡᱮ ᱚᱸᱰᱮ ᱫᱤᱥᱚᱢ ᱦᱚᱲ ᱠᱚ ᱫᱩᱲᱩᱵ ᱟᱠᱟᱱᱟ, ᱱᱚᱣᱟ ᱫᱷᱟᱨᱮ ᱨᱮᱠᱚ ᱛᱟᱦᱮᱱᱟ ᱫᱳᱥᱤ ᱦᱚᱲ, ᱚᱱᱟ ᱫᱷᱟᱨᱮ ᱨᱮᱠᱚ ᱛᱟᱦᱮᱱᱟ ᱥᱮᱠᱮᱱᱰ ᱫᱳᱥᱤ ᱦᱚᱲ᱾ ᱟᱨ ᱵᱤᱪᱟᱹᱨ ᱨᱮ ᱚᱠᱟ ᱞᱮᱠᱟ ᱨᱚᱲᱚᱜᱼᱟ, ᱛᱮᱦᱮᱧ ᱚᱱᱟ ᱜᱮ ᱵᱟᱵᱚᱱ ᱵᱟᱲᱟᱭᱟ ᱠᱤᱪᱷᱩ ᱠᱤᱪᱷᱩ ᱦᱚᱲ᱾ ᱚᱠᱟ ᱠᱷᱚᱱᱟᱜ ᱵᱤᱪᱟᱹᱨ ᱟᱨᱟᱢᱵᱷᱚᱜᱼᱟ? ᱛᱮᱦᱮᱧ ᱵᱤᱪᱟᱹᱨ ᱡᱚᱠᱷᱚᱱ ᱟᱨᱟᱢᱵᱷᱚᱜᱼᱟ, ᱡᱟᱦᱟᱸᱭ ᱵᱤᱪᱟᱹᱨᱮ ᱦᱚᱦᱚ ᱟᱠᱟᱫᱟ, ᱡᱟᱦᱟᱸᱭᱮ ᱨᱟᱜ ᱨᱚᱸᱫᱚᱱ ᱟᱠᱟᱫᱟ, ᱛᱮᱦᱮᱧ ᱩᱱᱠᱩ ᱜᱮ ᱯᱩᱭᱞᱩ ᱠᱚ ᱨᱚᱲᱟ᱾ ᱯᱟᱨᱜᱟᱱᱟᱭ ᱟᱨᱟᱢᱵᱚᱭᱟ ᱡᱟᱦᱟᱸᱭ ᱴᱷᱮᱱ ᱠᱚ ᱱᱟᱹᱞᱤᱥ ᱟᱠᱟᱜᱼᱟ, ᱡᱟᱦᱟᱸᱭ ᱯᱟᱨᱜᱟᱱᱟ ᱴᱷᱮᱱ ᱡᱩᱫᱤ ᱠᱚ ᱱᱟᱹᱞᱤᱥ ᱟᱠᱟᱜᱼᱟ, ᱯᱟᱨᱜᱟᱱᱟᱭ ᱟᱨᱟᱢᱵᱚᱭᱟ ᱵᱤᱪᱟᱹᱨ ᱫᱚ᱾ ᱪᱮᱫ ᱠᱷᱟᱹᱛᱤᱨ ᱤᱧ ᱴᱷᱮᱱ ᱯᱮ ᱱᱟᱹᱞᱤᱥ ᱠᱮᱜᱼᱟ, ᱪᱮᱫ ᱯᱮ ᱨᱚᱲ ᱟᱠᱟᱜᱼᱟ? ᱚᱠᱚᱭ ᱨᱚᱲ ᱫᱟᱣ ᱠᱚ ᱧᱟᱢᱟ? ᱡᱟᱦᱟᱸᱭ ᱠᱚ ᱱᱟᱹᱞᱤᱥ ᱟᱠᱟᱜᱼᱟ ᱯᱩᱭᱞᱩ, ᱡᱟᱦᱟᱸᱭ ᱠᱚ ᱦᱟᱨᱠᱮᱛᱚᱜ ᱠᱟᱱᱟ, ᱡᱟᱦᱟᱸᱭ ᱠᱚ ᱫᱩᱠᱩᱜ ᱠᱟᱱᱟ, ᱡᱟᱦᱟᱸᱭ ᱠᱚ ᱠᱚᱥᱴᱚᱜ ᱠᱟᱱᱟ, ᱩᱱᱠᱩ ᱢᱟᱲᱟᱝ ᱵᱤᱪᱟᱹᱨ ᱨᱮᱠᱚ ᱨᱚᱲᱟ᱾ ᱛᱟᱨᱯᱚᱨᱮ ᱡᱟᱦᱟᱸᱭ ᱠᱚ ᱱᱟᱦᱟᱪᱟᱨᱮᱫ ᱠᱚᱣᱟ ᱥᱮ ᱡᱟᱦᱟᱸᱭ ᱛᱩᱞᱩᱡ ᱚᱱᱠᱟ ᱦᱩᱭ ᱟᱠᱟᱱᱟ, ᱩᱱᱠᱩ ᱠᱚ ᱨᱚᱲᱟ᱾ ᱟᱨ ᱡᱚᱲᱮ ᱯᱟᱨᱜᱟᱱᱟ ᱥᱮ ᱢᱟᱹᱡᱷᱤ ᱵᱟᱵᱟ ᱯᱟᱨᱢᱤᱥᱚᱱ ᱦᱟᱛᱟᱣ ᱠᱟᱛᱮ ᱜᱮᱠᱚ ᱨᱚᱲᱟ᱾ ᱱᱚᱣᱟ ᱜᱮ ᱠᱟᱱᱟ ᱵᱤᱪᱟᱹᱨ ᱨᱮᱱᱟᱜ ᱥᱤᱥᱴᱮᱢ᱾ ᱵᱟᱨ ᱫᱚᱯᱷᱟ, ᱵᱟᱨ ᱯᱟᱦᱴᱟ ᱠᱟᱛᱷᱟ ᱟᱸᱡᱚᱢ ᱠᱟᱛᱮ ᱡᱟᱦᱟᱸ ᱵᱤᱪᱟᱹᱨᱚᱠ ᱠᱚ ᱥᱮᱴᱮᱨ ᱟᱠᱟᱱᱟ, ᱫᱤᱥᱚᱢ ᱦᱚᱲ ᱠᱚ ᱥᱮᱴᱮᱨ ᱟᱠᱟᱱᱟ, ᱟᱫᱚ ᱚᱱᱟ ᱠᱚ ᱨᱟᱭᱟ, ᱡᱟᱦᱟᱸ ᱵᱤᱥᱚᱭ ᱤᱫᱤ ᱠᱟᱛᱮ ᱵᱚᱱ ᱨᱚᱯᱚᱲ ᱟᱠᱟᱱᱟ᱾ ᱱᱚᱣᱟ ᱠᱟᱱᱟ ᱵᱤᱪᱟᱹᱨ ᱨᱮᱱᱟᱜ ᱥᱤᱥᱴᱮᱢ᱾ ᱢᱮᱱᱠᱷᱟᱱ ᱟᱹᱰᱤ ᱡᱟᱭᱜᱟ ᱨᱮ ᱡᱟᱦᱟᱸ ᱵᱤᱪᱟᱹᱨ ᱠᱚ ᱧᱮᱞᱚᱜ ᱠᱟᱱᱟ ᱥᱮ ᱧᱮᱞ ᱟᱠᱟᱱᱟ, ᱡᱟᱦᱟᱸᱭ ᱱᱟᱦᱟᱪᱟᱨᱚᱜ ᱠᱟᱱᱟ ᱩᱱᱤ ᱫᱚ ᱵᱟᱠᱚ ᱨᱚᱲ ᱦᱚᱪᱚ ᱟᱭᱟ, ᱠᱟᱨᱚᱱ ᱠᱩᱲᱤ ᱦᱚᱯᱚᱱ ᱠᱟᱱ ᱠᱷᱟᱹᱛᱤᱨ᱾ ᱱᱚᱣᱟ ᱫᱚ ᱵᱮᱫᱷᱚᱨᱚᱢ ᱵᱤᱪᱟᱹᱨ ᱨᱮᱜᱮ ᱚᱱᱠᱟ ᱠᱚ ᱵᱤᱪᱟᱹᱨᱟ᱾ ᱟᱨ ᱫᱷᱚᱨᱚᱢ ᱞᱮᱠᱟᱛᱮ ᱟᱵᱚ ᱡᱩᱫᱤ ᱵᱤᱪᱟᱹᱨ ᱥᱟᱱᱟᱭᱮᱫ ᱵᱚᱱᱟ, ᱛᱮᱦᱮᱧ ᱟᱹᱞᱤᱧ ᱫᱤᱥᱚᱢ ᱡᱟᱦᱮᱨ ᱜᱟᱲ ᱠᱷᱚᱱᱟᱜ ᱡᱟᱦᱟᱸ ᱢᱟᱨᱟᱝ ᱱᱟᱭᱠᱮ ᱱᱮᱣᱛᱟ ᱥᱟᱱᱟᱭᱮᱫ ᱯᱮᱭᱟ, ᱟᱹᱞᱤᱧ ᱞᱤᱧ ᱪᱟᱞᱟᱜ ᱜᱮᱭᱟ᱾ ᱡᱩᱫᱤ ᱱᱚᱣᱟ ᱥᱤᱥᱴᱮᱢ ᱠᱚ ᱱᱚᱝᱠᱟ ᱵᱷᱟᱵᱽ ᱵᱚᱱ ᱵᱮᱱᱟᱣ ᱫᱟᱲᱮᱭᱟᱜᱼᱟ, ᱛᱟᱦᱚᱞᱮ ᱱᱮᱣᱛᱟ ᱞᱤᱧ ᱯᱮ, ᱟᱹᱞᱤᱧ ᱞᱤᱧ ᱪᱟᱞᱟᱜ ᱜᱮᱭᱟ ᱟᱨ ᱥᱟᱹᱨᱤ ᱥᱚᱴᱷᱤᱠᱟᱜ ᱵᱚᱱ ᱵᱤᱪᱟᱹᱨ ᱜᱮᱭᱟ᱾ ᱡᱷᱚᱛᱚ ᱜᱮ ᱱᱟᱯᱟᱭ ᱵᱚ ᱛᱟᱦᱮᱱ ᱢᱟ᱾ ᱱᱚᱰᱮ ᱡᱟᱦᱟᱸ ᱵᱚᱱ ᱧᱮᱞᱮᱜᱼᱟ, ᱫᱷᱚᱨᱚᱢ ᱞᱚᱴᱟ ᱫᱟᱜ ᱚᱠᱟ ᱞᱮᱠᱟ ᱫᱚᱦᱚ ᱢᱮᱱᱟᱜᱼᱟ, ᱡᱷᱚᱛᱚ ᱦᱚᱲ ᱫᱟᱜ ᱞᱮᱠᱟ ᱵᱚᱦᱚᱜ ᱨᱮᱭᱟᱲ ᱫᱚᱦᱚ ᱠᱟᱛᱮ ᱚᱱᱟ ᱵᱤᱪᱟᱹᱨ ᱟᱥᱚᱞ ᱴᱷᱟᱶ ᱨᱮᱵᱚᱱ ᱨᱚᱯᱚᱲᱟ᱾ ᱠᱟᱨᱚᱱ ᱟᱵᱚ ᱫᱚ ᱚᱸᱰᱮ ᱫᱚ ᱠᱟᱹᱭᱡᱟᱹ ᱠᱷᱟᱹᱯᱟᱹᱨᱤ ᱫᱚ ᱵᱟᱵᱚᱱ ᱫᱩᱲᱩᱵ ᱟᱠᱟᱱᱟ, ᱠᱟᱹᱭᱡᱟᱹ ᱠᱷᱟᱹᱯᱟᱹᱨᱤ ᱫᱚ ᱵᱟᱵᱚᱱ ᱪᱟᱞᱟᱣ ᱟᱠᱟᱱᱟ᱾ ᱥᱚᱛ ᱦᱚᱯᱚᱱ, ᱥᱚᱛ ᱢᱟᱹᱱᱢᱤ, ᱥᱚᱛ ᱦᱚᱯᱚᱱ ᱟᱵᱚ ᱜᱮ ᱠᱟᱱᱟ ᱵᱚᱱ ᱡᱟᱦᱮᱨ ᱵᱚᱸᱜᱟ, ᱥᱟᱱᱛᱟᱲ ᱦᱚᱯᱚᱱ, ᱵᱚᱸᱜᱟ ᱵᱩᱨᱩ ᱦᱚᱯᱚᱱ ᱠᱟᱱᱟ ᱵᱚᱱ᱾ ᱵᱚᱸᱜᱟ ᱵᱩᱨᱩ ᱞᱮᱠᱟ ᱟᱪᱟᱨ ᱵᱤᱪᱟᱹᱨᱟᱵᱚᱱ ᱥᱚᱨᱚᱜᱽᱯᱩᱨᱤ, ᱯᱟᱛᱟᱞᱯᱩᱨᱤ, ᱢᱚᱧᱪᱚᱯᱩᱨᱤ, ᱫᱷᱟᱹᱨᱛᱤᱯᱩᱨᱤ, ᱥᱟᱱᱟᱢ ᱵᱚᱸᱜᱟ ᱵᱩᱨᱩ ᱥᱟᱹᱠᱷᱤ ᱥᱟᱢᱟᱝ ᱨᱮ᱾ ᱢᱟ ᱮᱱᱠᱷᱟᱱ ᱫᱤᱥᱚᱢ ᱦᱚᱲ ᱠᱚ, ᱫᱷᱚᱨᱚᱢ ᱵᱤᱪᱟᱹᱨ ᱫᱚᱨᱵᱟᱨ ᱚᱠᱟ ᱞᱮᱠᱟ ᱦᱩᱭᱩᱜᱼᱟ, ᱱᱚᱣᱟ ᱵᱚᱱ ᱧᱮᱞ ᱠᱮᱜᱼᱟ᱾ ᱱᱚᱣᱟ ᱵᱤᱪᱟᱹᱨ ᱥᱮᱫᱟᱭ ᱟᱵᱚ ᱥᱟᱱᱛᱟᱲ ᱥᱟᱶᱛᱟ ᱨᱮ ᱛᱟᱦᱮᱸ ᱠᱟᱱ ᱜᱮᱭᱟ᱾ ᱟᱨ ᱱᱚᱣᱟ ᱵᱤᱪᱟᱹᱨ ᱠᱟᱛᱮ ᱜᱮ ᱥᱮᱫᱟᱭ ᱟᱵᱚ ᱥᱟᱱᱛᱟᱲ ᱡᱟᱦᱟᱸ ᱪᱟᱹᱭᱜᱟᱲ, ᱪᱟᱢᱯᱟᱜᱟᱲ, ᱵᱟᱫᱚᱞᱤ, ᱠᱚᱭᱰᱟᱜᱟᱲ, ᱥᱟᱱᱛᱟᱲ ᱠᱚᱣᱟᱜ ᱨᱟᱡᱽᱡᱚ ᱦᱚᱸ ᱵᱮᱱᱟᱣ ᱞᱮᱱᱟ᱾ ᱛᱮᱦᱮᱧ ᱱᱚᱣᱟ ᱵᱤᱪᱟᱹᱨ ᱦᱤᱲᱤᱧ ᱠᱟᱛᱮ ᱡᱟᱦᱟᱸ ᱧᱩ ᱵᱷᱩᱛᱲᱟᱹᱝ ᱠᱤᱪᱷᱩ ᱯᱟᱨᱜᱟᱱᱟ ᱠᱚ, ᱡᱷᱚᱛᱚ ᱫᱚ ᱵᱟᱝᱟ, ᱵᱷᱟᱜᱮ ᱯᱟᱨᱜᱟᱱᱟ ᱢᱮᱱᱟᱜ ᱠᱚᱣᱟ, ᱠᱤᱪᱷᱩ ᱧᱩ ᱵᱷᱩᱛᱲᱟᱹᱝ ᱢᱟᱹᱡᱷᱤ ᱠᱚ ᱡᱟᱦᱟᱸ ᱢᱟᱱ ᱛᱟᱦᱟᱸ ᱠᱚ ᱵᱤᱪᱟᱹᱨ ᱜᱤᱰᱤ ᱠᱟᱜ ᱠᱟᱱᱟ, ᱥᱚᱴᱷᱤᱠᱟᱜ ᱵᱟᱠᱚ ᱵᱤᱪᱟᱹᱨ ᱩᱰᱩᱠᱮᱜᱼᱟ᱾ ᱟᱨ ᱥᱟᱱᱛᱟᱲ ᱠᱟᱱᱟ ᱵᱚᱱ, ᱟᱵᱚᱨᱮᱱ ᱥᱟᱱᱛᱟᱲ ᱦᱚᱯᱚᱱ ᱦᱚᱯᱚᱱ ᱨᱮᱜᱮ ᱵᱚᱱ ᱱᱟᱦᱟᱪᱟᱨᱮᱫ ᱠᱚᱣᱟ᱾ ᱱᱚᱝᱠᱟ ᱫᱚ ᱟᱞᱚᱵᱚᱱ ᱠᱟᱹᱢᱤ ᱢᱟ᱾ ᱡᱮ ᱥᱚᱴᱷᱤᱠᱟᱜ ᱵᱚᱱ ᱵᱤᱪᱟᱹᱨᱟ, ᱥᱚᱴᱷᱤᱠ ᱵᱷᱟᱵᱽ ᱵᱤᱪᱟᱹᱨ ᱵᱚᱱ ᱫᱩᱲᱩᱵ ᱢᱟ, ᱟᱨ ᱥᱟᱹᱨᱤᱭᱟᱜ ᱜᱮᱵᱚᱱ ᱵᱤᱪᱟᱹᱨ ᱥᱟᱞᱟ ᱜᱚᱴᱟᱭ ᱢᱟ᱾ ᱢᱟ ᱮᱱᱠᱷᱟᱱ ᱱᱚᱣᱟ ᱠᱚ ᱞᱟᱹᱭ ᱠᱟᱛᱮ ᱜᱮ ᱱᱚᱣᱟ ᱵᱷᱤᱰᱤᱭᱳ ᱱᱚᱰᱮ ᱜᱮᱵᱚᱱ ᱛᱷᱩᱠᱩᱢ ᱫᱚᱦᱚ ᱠᱮᱜᱼᱟ᱾ ᱫᱷᱚᱨᱚᱢ ᱵᱤᱪᱟᱹᱨ ᱡᱟᱦᱟᱸ ᱫᱚᱨᱵᱟᱨ ᱠᱟᱱᱟ, ᱟᱛᱳ ᱨᱮᱦᱚᱸ ᱱᱚᱣᱟ ᱵᱚᱱ ᱵᱤᱪᱟᱹᱨ ᱫᱟᱲᱮᱭᱟᱜᱼᱟ, ᱫᱤᱥᱚᱢ ᱨᱮᱦᱚᱸ ᱱᱚᱝᱠᱟ ᱵᱚᱱ ᱵᱤᱪᱟᱹᱨ ᱫᱟᱲᱮᱭᱟᱜᱼᱟ᱾ ᱟᱨ ᱫᱷᱚᱨᱚᱢ ᱞᱚᱴᱟ ᱫᱟᱜ ᱫᱚᱦᱚ ᱠᱟᱛᱮ ᱛᱮᱦᱮᱧ ᱡᱩᱫᱤ ᱢᱤᱫᱴᱟᱝ ᱠᱚᱲᱟ ᱢᱤᱫᱴᱟᱝ ᱠᱩᱲᱤ ᱡᱚᱠᱷᱚᱱ ᱛᱤᱨᱤ ᱡᱩᱨᱤ ᱥᱟᱹᱜᱟᱹᱭ ᱨᱮᱠᱚ ᱛᱚᱯᱚᱞᱮᱫ ᱠᱤᱱᱟ, ᱵᱟᱨ ᱟᱛᱳ ᱠᱤᱱ ᱢᱤᱫᱚᱜ ᱠᱟᱱᱟ, ᱱᱚᱝᱠᱟ ᱜᱮ ᱡᱩᱫᱤ ᱵᱚᱱ ᱫᱩᱲᱩᱵᱼᱟ, ᱫᱤᱥᱚᱢ ᱦᱚᱲ ᱵᱚᱱ ᱢᱤᱫ ᱫᱟᱲᱮᱭᱟᱜᱼᱟ, ᱛᱮᱨᱚᱢ ᱞᱮᱠᱟ ᱵᱚᱱ ᱡᱩᱢᱤᱫ ᱫᱟᱲᱮᱭᱟᱜᱼᱟ᱾ ᱛᱚ ᱱᱚᱝᱠᱟᱱᱟᱜ ᱵᱚᱱ ᱵᱤᱪᱟᱹᱨ ᱢᱟ᱾ ᱢᱟ ᱡᱚᱦᱟᱨ ᱜᱮ᱾